ᱮ ᱠᱷᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱥᱟᱱᱟᱢ ᱠᱚᱜᱮ ᱡᱤᱥᱩ ᱢᱟᱨᱟᱝ᱾ ᱛᱮᱦᱮᱧ ᱦᱚᱸ ᱯᱟᱨᱚᱢ ᱟᱠᱟᱱ ᱫᱤᱱ ᱞᱮᱠᱟᱜᱮ ᱤᱥᱥᱚᱨᱟᱜ ᱠᱟᱛᱷᱟ ᱵᱚ ᱟᱸᱡᱚᱢᱟ᱾ ᱛᱮᱦᱮᱧ ᱫᱚ ᱟᱜᱚᱥᱴ ᱢᱟᱥ ᱨᱮᱭᱟᱜ 10 ᱛᱟᱹᱨᱤᱠᱷ ᱠᱟᱱᱟ᱾ ᱯᱟᱹᱦᱤᱞ ᱯᱟᱴ ᱵᱚ ᱟᱸᱡᱚᱢᱟ ᱫᱚᱥᱟᱨ ᱠᱚᱨᱤᱱᱛᱷᱤ ᱠᱚᱣᱟᱜ 9 ᱨᱮᱭᱟᱜ 6 ᱠᱷᱚᱱ 10 ᱦᱟᱹᱴᱤᱧ ᱦᱟᱹᱵᱤᱡ᱾ ᱟᱥᱚᱞ ᱠᱟᱛᱷᱟ ᱫᱚ ᱱᱚᱣᱟ ᱠᱟᱱᱟ ᱡᱮ ᱟᱞᱚᱯᱮ ᱦᱤᱲᱤᱧᱟ, ᱡᱟ ᱩᱰᱤᱡ ᱮᱨᱚᱜ ᱤᱡ ᱫᱚ ᱡᱟ ᱩᱰᱤᱡ ᱜᱮᱭᱮ ᱮᱨᱚᱜᱼᱟ, ᱰᱷᱮᱨ ᱜᱮ ᱮᱨᱚᱜ ᱤᱡ ᱫᱚ ᱰᱷᱮᱨ ᱜᱮᱭᱮ ᱮᱨᱚᱜᱼᱟ᱾ ᱢᱤᱢᱤᱫ ᱦᱚᱲ ᱫᱚ ᱟᱭᱟᱜ ᱢᱚᱱᱮ ᱨᱮᱭᱟᱜ ᱢᱮᱴᱟᱣᱟᱱ ᱞᱮᱠᱟ ᱮᱢᱚᱜ ᱢᱟ, ᱠᱟᱨᱟᱡ ᱠᱩᱨᱩᱡ ᱥᱮ ᱡᱳᱨ ᱢᱚᱴ ᱫᱚ ᱟᱞᱚ᱾ ᱮᱱᱛᱮ ᱤᱥᱥᱚᱨ ᱫᱚ ᱠᱷᱟᱨᱥᱟᱞᱟ ᱮᱢᱚᱜ ᱤᱡ ᱜᱮᱭ ᱫᱩᱞᱟᱹᱲ ᱤᱫᱤ ᱠᱟᱱᱟ᱾ ᱤᱥᱥᱚᱨ ᱫᱚ ᱥᱟᱱᱟᱢ ᱞᱮᱠᱟᱱ ᱵᱷᱚᱨᱫᱟᱱ ᱥᱟᱨᱮᱲ ᱚᱪᱚᱭ ᱛᱟᱯᱮ ᱞᱟᱹᱜᱤᱫ ᱫᱟᱲᱮ ᱢᱮᱱᱟᱜ ᱛᱟᱭᱟ᱾ ᱩᱱᱤ ᱫᱚ ᱡᱟᱹᱨᱩᱲ ᱟᱯᱮ ᱠᱟᱱ ᱥᱟᱱᱟᱢᱟᱜ ᱡᱟᱣᱜᱮᱭᱮ ᱠᱩᱞᱟᱹᱣᱮᱫ ᱯᱮ ᱟᱨ ᱥᱟᱱᱟᱢ ᱞᱮᱠᱟ ᱵᱷᱟᱜᱮ ᱠᱟᱹᱢᱤ ᱯᱩᱨᱟᱹᱣ ᱞᱟᱹᱜᱤᱫ ᱥᱟᱨᱮᱲ ᱦᱚᱸᱭ ᱥᱟᱨᱮᱲ ᱚᱪᱚᱭ ᱛᱟᱯᱮᱭᱟ᱾ ᱚᱞ ᱟᱠᱟᱱ ᱞᱮᱠᱟ, ᱩᱱᱤ ᱫᱚ ᱨᱮᱸᱜᱮᱡ ᱩᱨᱤᱡ ᱠᱚᱦᱚᱸ ᱞᱟᱦᱮ ᱪᱟᱦᱮᱭᱮ ᱮᱢᱟ ᱠᱚᱣᱟ᱾ ᱩᱱᱤᱭᱟᱜ ᱵᱷᱟᱜᱮ ᱠᱟᱹᱢᱤ ᱫᱚ ᱛᱤᱥ ᱦᱚᱸ ᱵᱟᱝ ᱦᱤᱲᱤᱧᱚᱜᱼᱟ᱾ ᱩᱱᱤ ᱚᱠᱚᱭ ᱮᱨᱚᱜ ᱞᱟᱹᱜᱤᱫ ᱤᱛᱟᱹ ᱟᱨ ᱡᱚᱢ ᱞᱟᱹᱜᱤᱫ ᱯᱤᱴᱷᱟᱹᱭ ᱡᱟᱣᱨᱟᱭᱮᱫ ᱠᱟᱱ, ᱩᱱᱤ ᱫᱚ ᱡᱟᱹᱨᱩᱲ ᱟᱯᱮ ᱠᱟᱱ ᱥᱟᱱᱟᱢ ᱤᱛᱟᱹ ᱠᱩᱞᱟᱹᱣ ᱟᱨᱮ ᱰᱷᱮᱨ ᱚᱪᱚᱭ ᱛᱟᱯᱮᱭᱟ ᱟᱨ ᱟᱯᱮᱭᱟᱜ ᱵᱷᱟᱹᱜᱤ ᱠᱟᱹᱢᱤ ᱠᱚ ᱨᱮᱭᱟᱜ ᱚᱨᱡᱚᱱᱮ ᱡᱚ ᱵᱟᱦᱟ ᱚᱪᱚᱭ ᱛᱟᱯᱮᱭᱟ᱾ ᱡᱚᱦᱚᱱᱟᱜ ᱵᱷᱟᱹᱜᱤ ᱥᱚᱢᱵᱟᱫ 12 ᱨᱮᱭᱟᱜ 24 ᱠᱷᱚᱱ 26 ᱦᱟᱹᱴᱤᱧ ᱫᱷᱟᱹᱵᱤᱡ᱾ ᱥᱟᱹᱨᱤ ᱥᱟᱹᱨᱤ ᱤᱧ ᱫᱚᱧ ᱢᱮᱛᱟᱯᱮ ᱠᱟᱱᱟ, ᱜᱩᱦᱩᱢ ᱡᱟᱝ ᱚᱛᱨᱮ ᱧᱩᱨ ᱠᱟᱛᱮ ᱵᱟᱝ ᱜᱚᱡ ᱞᱮᱱ ᱠᱷᱟᱱ, ᱚᱱᱟ ᱫᱚ ᱢᱤᱫᱴᱮᱱ ᱜᱮ ᱛᱟᱦᱮᱱᱟ, ᱢᱮᱱᱠᱷᱟᱱ ᱜᱚᱡ ᱞᱮᱱ ᱠᱷᱟᱱ ᱟᱹᱰᱤ ᱜᱮ ᱜᱮᱞᱮ ᱵᱤᱫᱞᱟᱹᱭᱚᱜᱼᱟ᱾ ᱚᱠᱚᱭ ᱟᱭᱟᱜ ᱡᱤᱣᱤᱭᱮ ᱫᱩᱞᱟᱹᱲᱮᱫ ᱠᱟᱱ, ᱩᱱᱤ ᱫᱚ ᱚᱱᱟᱭᱮ ᱟᱫᱟ, ᱟᱨ ᱚᱠᱚᱭ ᱱᱚᱣᱟ ᱫᱷᱟᱹᱨᱛᱤ ᱨᱮ ᱟᱭᱟᱜ ᱡᱤᱣᱤᱭᱮ ᱦᱤᱨᱠᱷᱟᱹᱣᱟᱜ ᱠᱟᱱ, ᱩᱱᱤ ᱫᱚ ᱡᱟᱭᱡᱩᱜᱽ ᱡᱤᱭᱚᱱ ᱞᱟᱹᱜᱤᱫ ᱚᱱᱟᱭᱮ ᱨᱩᱠᱷᱤᱭᱟᱹ ᱫᱚᱦᱚᱭ ᱛᱟᱭᱟ᱾ ᱡᱟᱦᱟᱸᱭ ᱦᱚᱲ ᱤᱧᱟᱜ ᱮ ᱠᱟᱹᱢᱤ ᱠᱷᱟᱱ, ᱛᱚᱵᱮ ᱩᱱᱤ ᱫᱚ ᱤᱧᱮ ᱯᱟᱸᱡᱟᱭᱤᱧ ᱢᱟ, ᱟᱨ ᱚᱠᱟᱨᱮ ᱤᱧᱤᱧ ᱛᱟᱦᱮᱱ, ᱚᱸᱰᱮ ᱜᱮ ᱤᱧᱨᱮᱱ ᱠᱟᱹᱢᱤᱭᱟᱹ ᱦᱚᱸᱭ ᱛᱟᱦᱮᱱᱟ᱾ ᱡᱟᱦᱟᱸᱭ ᱦᱚᱲ ᱤᱧᱟᱜ ᱮ ᱠᱟᱹᱢᱤ ᱠᱷᱟᱱ, ᱤᱧ ᱵᱟᱵᱟ ᱫᱚ ᱩᱱᱤᱭᱮ ᱢᱟᱱᱚᱛᱮᱭᱟ᱾ ᱱᱤᱭᱟᱹ ᱜᱮ ᱛᱮᱦᱮᱧᱟᱜ ᱤᱥᱥᱚᱨᱟᱜ ᱠᱟᱛᱷᱟ ᱫᱚ᱾ ᱢᱟ ᱤᱥᱥᱚᱨᱟᱜ ᱫᱩᱞᱟᱹᱲ ᱨᱮ ᱨᱟᱹᱥᱠᱟᱹ ᱛᱮ ᱡᱚ ᱵᱟᱦᱟᱜ ᱯᱮ᱾ ᱵᱟᱭᱵᱮᱞ ᱯᱩᱛᱷᱤ ᱵᱚᱭᱦᱟ ᱫᱷᱚᱨᱚᱢ ᱠᱟᱛᱷᱟ, ᱫᱷᱚᱨᱚᱢ ᱠᱟᱛᱷᱟ ᱵᱚᱭᱦᱟ ᱡᱤᱣᱮᱱ ᱠᱟᱛᱷᱟ᱾ ᱵᱟᱭᱵᱮᱞ ᱵᱚᱱ ᱯᱟᱲᱦᱟᱣ᱾